ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱜᱼᱟ ᱞᱚᱴᱟ ᱫᱟᱜ, ᱡᱟᱦᱟᱸ ᱪᱚᱴᱚᱠ ᱯᱟᱲᱦᱟᱣ ᱥᱮ ᱨᱮᱯᱤᱰ ᱨᱤᱰᱟᱨ ᱥᱤᱞᱮᱵᱟᱥ ᱞᱮᱠᱟᱛᱮ ᱥᱮᱞᱮᱫ ᱢᱮᱱᱟᱜ ᱟᱠᱟᱫᱟ, ᱚᱱᱟ ᱤᱫᱤ ᱠᱟᱛᱮ ᱛᱮᱦᱮᱧ ᱵᱚᱱ ᱜᱟᱞᱢᱟᱨᱟᱣᱟ᱾ ᱱᱚᱣᱟ ᱪᱚᱴᱚᱠ ᱯᱟᱲᱦᱟᱣ ᱥᱮ ᱦᱩᱰᱤᱧ ᱠᱟᱹᱦᱱᱤ ᱞᱮᱠᱟᱱᱟᱜ, ᱛᱚ ᱱᱚᱣᱟ ᱫᱚᱭ ᱚᱞ ᱟᱠᱟᱫᱟ ᱞᱩᱥᱟᱹᱨᱟᱢ ᱢᱩᱨᱢᱩ, ᱞᱩᱥᱟᱹ ᱦᱟᱲᱟᱢ᱾ ᱟᱨ ᱱᱚᱣᱟ ᱫᱚ 101 ᱠᱟᱹᱦᱱᱤ ᱯᱩᱛᱷᱤ ᱨᱮ ᱢᱮᱱᱟᱜ ᱟᱠᱟᱫᱟ ᱦᱩᱰᱤᱧ ᱠᱟᱹᱦᱱᱤ ᱞᱮᱠᱟᱛᱮ᱾ ᱪᱚᱞᱚ ᱛᱚᱵᱮ ᱱᱚᱣᱟ ᱛᱮᱦᱮᱧᱟᱜ ᱱᱚᱣᱟ ᱦᱩᱰᱤᱧ ᱠᱟᱹᱦᱱᱤ ᱵᱚᱱ ᱯᱟᱲᱦᱟᱜᱼᱟ᱾ ᱢᱤᱫ ᱦᱟᱲᱟᱢ, ᱢᱤᱫ ᱵᱩᱰᱷᱤ, ᱢᱤᱫᱴᱟᱝ ᱛᱟᱹᱠᱤᱱ ᱦᱚᱯᱚᱱ ᱮᱨᱟ᱾ ᱦᱚᱯᱚᱱ ᱮᱨᱟ ᱠᱚᱯᱲᱟ ᱫᱟᱜ ᱮ ᱦᱟᱨᱟᱭᱮᱱᱟ᱾ ᱟᱫᱚ ᱯᱮᱲᱟ ᱠᱚᱠᱚ ᱞᱟᱜᱟᱜ ᱠᱟᱱᱟ᱾ ᱦᱟᱲᱟᱢ ᱵᱩᱰᱷᱤ ᱠᱤᱱ ᱨᱚᱯᱚᱲᱚᱜ ᱠᱟᱱᱟ᱾ ᱵᱩᱰᱷᱤᱭ ᱢᱮᱱ ᱠᱮᱫᱟ, "ᱮᱜᱳ, ᱢᱟᱹᱭ ᱞᱟᱹᱜᱤᱫ ᱯᱮᱲᱟ ᱠᱚ ᱞᱟᱜᱟᱣ ᱟᱠᱟᱱᱟ᱾ ᱜᱚᱝ ᱠᱟᱭᱟᱞᱟᱝ᱾" ᱟᱫᱚ ᱢᱟᱥᱮ ᱟᱢᱜᱮ ᱪᱮᱫ ᱮᱢ ᱢᱮᱱ ᱮᱫᱟ? ᱦᱟᱲᱟᱢᱮ ᱢᱮᱱ ᱠᱮᱫᱟ, "ᱮᱜᱳ, ᱢᱟᱹᱭ ᱥᱩᱢᱩᱝ ᱜᱮᱭᱟᱭ, ᱤᱧ ᱫᱩᱧ ᱞᱟᱹᱭ ᱮᱫᱟ ᱜᱷᱟᱹᱨᱫᱤ ᱡᱟᱶᱟᱭ ᱞᱟᱝ ᱟᱹᱜᱩᱣᱟᱭᱟ᱾" ᱵᱩᱰᱷᱤ ᱢᱮᱱ ᱠᱮᱫᱟ, "ᱮᱜᱳ, ᱜᱷᱟᱹᱨᱫᱤ ᱡᱟᱶᱟᱭ ᱟᱢ ᱢᱟᱢ ᱟᱹᱜᱩᱭᱮ, 5 ᱵᱤᱜᱷᱟᱹ ᱦᱟᱥᱟ ᱞᱮᱠᱷᱟ ᱯᱚᱲᱟᱣᱟᱭ ᱦᱩᱭᱩᱜᱼᱟ᱾ ᱛᱚᱵᱮ ᱮᱱᱟ ᱜᱷᱟᱹᱨᱫᱤ ᱡᱟᱶᱟᱭ ᱜᱮᱞᱟᱝ ᱞᱮᱠᱷᱟ ᱯᱟᱲᱟ ᱟᱫᱮ ᱠᱷᱟᱱ ᱟᱞᱟᱝᱟᱜ ᱫᱚ ᱪᱮᱫ ᱛᱟᱦᱮᱱ ᱛᱟᱞᱟᱝᱟ? ᱡᱚᱢᱟᱞᱟᱝ ᱪᱮᱫ?" ᱦᱟᱲᱟᱢᱮ ᱢᱮᱱ ᱠᱮᱫᱟ, "ᱦᱮᱸ, ᱚᱱᱟ ᱦᱚᱸ ᱠᱟᱛᱷᱟ ᱠᱟᱱ ᱜᱮᱭᱟ, ᱟᱞᱟᱝ ᱫᱚ ᱱᱟᱜ ᱞᱟᱝ ᱮᱠᱷᱮᱱ ᱛᱤᱜᱼᱟ᱾ ᱡᱟᱦᱟᱸ ᱨᱮᱜᱮ ᱯᱮᱲᱟ ᱠᱚᱠᱚ ᱞᱟᱜᱟᱜ ᱠᱷᱟᱱ ᱜᱚᱝ ᱠᱟᱭᱟᱞᱟᱝ᱾ ᱟᱫᱚ ᱨᱮᱸᱜᱮᱡ ᱚᱲᱟᱜ ᱨᱮᱱ ᱯᱮᱲᱟ ᱠᱚ ᱞᱟᱜᱟᱣ ᱠᱷᱟᱱ ᱜᱚᱝ ᱠᱟᱭᱟᱞᱟᱝ᱾" ᱟᱫᱚ ᱨᱮᱸᱜᱮᱡ ᱚᱲᱟᱜ ᱨᱮᱱ ᱯᱮᱲᱟ ᱠᱚ ᱞᱟᱜᱟᱣᱮᱱᱟ᱾ ᱪᱮᱫ ᱦᱚᱸ ᱵᱟᱹᱱᱩᱜ ᱛᱟᱠᱚᱣᱟ, ᱠᱟᱹᱢᱤ ᱟᱹᱜᱩ ᱠᱟᱛᱮ ᱠᱚ ᱡᱚᱢᱟ᱾ ᱟᱫᱚ ᱦᱟᱲᱟᱢᱮ ᱢᱮᱱ ᱮᱫᱟ, "ᱮᱜᱳ, ᱯᱳᱭᱞᱳ ᱯᱮᱲᱟ ᱠᱚ ᱵᱟᱠᱚ ᱨᱩᱣᱟᱹᱲ ᱠᱚᱣᱟ, ᱯᱳᱭᱞᱳ ᱯᱮᱲᱟ ᱨᱩᱣᱟᱹᱲ ᱞᱮᱠᱚ ᱠᱷᱟᱱ ᱛᱟᱭᱚᱢ ᱛᱮ ᱯᱮᱲᱟ ᱵᱟᱠᱚ ᱞᱟᱜᱟᱜᱼᱟ᱾ ᱜᱚᱝ ᱠᱟᱭᱟᱞᱟᱝ᱾ ᱨᱮᱸᱜᱮᱡ ᱚᱲᱟᱜ ᱨᱮ ᱠᱩᱲᱤ ᱜᱤᱫᱽᱨᱟᱹ ᱠᱤᱱ ᱜᱚᱝ ᱠᱮᱫᱮᱭᱟ, ᱢᱮᱱᱠᱷᱟᱱ ᱨᱮᱸᱜᱮᱡ ᱨᱮᱦᱚᱸ ᱠᱚ ᱦᱚᱯᱚᱱ ᱮᱨᱟ ᱡᱟᱶᱟᱭ ᱜᱚᱢᱠᱮ ᱫᱚ ᱟᱹᱰᱤ ᱠᱤᱱ ᱯᱚᱴᱟᱣ ᱟᱠᱟᱱᱟ᱾ ᱢᱚᱱᱮᱨᱮ ᱯᱟᱯ ᱵᱟᱹᱱᱩᱜ ᱛᱟᱹᱠᱤᱱᱟ᱾ ᱵᱟᱱᱟ ᱦᱚᱲᱜᱮ ᱥᱚᱛ ᱢᱚᱱᱮ ᱛᱟᱹᱠᱤᱱ᱾ ᱯᱮᱲᱟ ᱠᱚ ᱦᱮᱡ ᱞᱮᱱᱠᱷᱟᱱ ᱟᱹᱰᱤ ᱫᱩᱞᱟᱹᱲ ᱛᱮᱠᱤᱱ ᱡᱚᱢ ᱧᱩ ᱦᱚᱪᱚ ᱠᱚᱣᱟ, ᱛᱚᱵᱮ ᱮᱱᱟᱜ ᱢᱚᱱᱮ ᱠᱩᱥᱤᱜ ᱛᱟᱹᱠᱤᱱᱟ᱾ ᱦᱟᱲᱟᱢ ᱟᱨ ᱵᱩᱰᱷᱤ ᱦᱚᱯᱚᱱ ᱮᱨᱟ ᱡᱟᱶᱟᱭ ᱜᱚᱢᱠᱮ ᱨᱮᱸᱜᱮᱡ ᱜᱮᱭᱟ ᱠᱤᱱ᱾ ᱟᱠᱚ ᱚᱠᱟ ᱨᱮᱠᱤᱱ ᱧᱟᱢᱟ, ᱚᱱᱟ ᱦᱚᱛᱮᱡ ᱛᱮ ᱦᱤᱨᱤ ᱫᱚ ᱵᱟᱹᱠᱤᱱ ᱪᱟᱞᱟᱜ ᱵᱟᱲᱟᱜᱼᱟ᱾ ᱦᱟᱲᱟᱢ ᱫᱚ ᱢᱤᱫ ᱫᱤᱱ ᱟᱪᱠᱟ ᱜᱮ ᱢᱚᱱᱮ ᱜᱚᱫ ᱠᱮᱫᱟᱭ, ᱦᱚᱯᱚᱱ ᱮᱨᱟ ᱡᱟᱶᱟᱭ ᱜᱚᱢᱠᱮ ᱚᱲᱟᱜ ᱨᱮ ᱦᱤᱨᱤ ᱪᱟᱞᱟᱜ ᱮᱱᱟᱭ᱾ ᱡᱟᱶᱟᱭ ᱜᱚᱢᱠᱮ ᱫᱚ ᱠᱟᱹᱢᱤ ᱪᱟᱞᱟᱣ ᱟᱠᱟᱱᱟᱭ ᱟᱨ ᱦᱚᱯᱚᱱ ᱮᱨᱟ ᱫᱚ ᱚᱲᱟᱜ ᱨᱮᱜᱮ ᱢᱮᱱᱟᱭᱟ᱾ ᱦᱚᱯᱚᱱ ᱮᱨᱟ ᱫᱚ ᱟᱹᱰᱤ ᱨᱟᱹᱥᱠᱟᱹ, ᱵᱟᱵᱟᱭ ᱦᱮᱡ ᱟᱠᱟᱱᱟ᱾ ᱞᱚᱜᱚᱱ ᱮᱨᱟ ᱫᱚ ᱚᱲᱟᱜ ᱨᱮᱜᱮ ᱢᱮᱱᱟᱭᱟ᱾ ᱦᱚᱯᱚᱱ ᱮᱨᱟ ᱫᱚ ᱟᱹᱰᱤ ᱨᱟᱹᱥᱠᱟᱹ, ᱵᱟᱵᱟᱭ ᱦᱮᱡ ᱟᱠᱟᱱᱟ, ᱦᱚᱯᱚᱱ ᱢᱮᱱᱛᱮ ᱯᱟᱨᱠᱚᱢᱮ ᱵᱮᱞ ᱟᱫᱮᱭᱟ᱾ ᱟᱫᱚᱭ ᱢᱮᱛᱟ ᱫᱮᱭᱟ, "ᱢᱟ ᱵᱟ, ᱫᱩᱲᱩᱵ ᱢᱮ᱾" ᱫᱩᱲᱩᱵ ᱮᱱᱟᱭ᱾ ᱦᱚᱯᱚᱱ ᱮᱨᱟ ᱫᱚ ᱚᱲᱟᱜ ᱠᱷᱚᱱ ᱞᱚᱴᱟ ᱫᱟᱜ ᱮ ᱩᱰᱩᱠ ᱠᱮᱫᱟ᱾ ᱵᱟᱵᱟ ᱥᱟᱢᱟᱝ ᱨᱮ ᱞᱚᱴᱟ ᱫᱟᱜ ᱫᱚᱦᱚ ᱠᱟᱛᱮᱫ ᱮ ᱜᱚᱴ ᱟᱫᱮᱭᱟ᱾ ᱡᱚᱦᱟᱨᱮ ᱟᱛᱟᱝ ᱠᱮᱫᱟ᱾ ᱟᱫᱚᱭ ᱢᱮᱛᱟᱭ ᱠᱟᱱᱟ, "ᱮ ᱵᱟ, ᱫᱩᱲᱩᱵ ᱦᱟᱛᱟᱲᱚᱜ ᱢᱮ, ᱱᱤᱛᱚᱜ ᱜᱮ ᱱᱟᱦᱟᱜ ᱤᱧ ᱦᱤᱡᱩᱜᱼᱟ᱾" ᱚᱱᱠᱟ ᱞᱟᱹᱭ ᱠᱟᱛᱮᱫ ᱦᱚᱯᱚᱱ ᱮᱨᱟ ᱫᱚ ᱚᱲᱟᱜ ᱠᱷᱚᱱᱮ ᱩᱰᱩᱠ ᱮᱱᱟ᱾ ᱟᱛᱳ ᱥᱮᱫ ᱮ ᱪᱟᱞᱟᱣ ᱪᱟᱣᱞᱮ ᱩᱫᱷᱟᱹᱨ ᱵᱟᱰᱟᱭ ᱵᱟᱵᱟᱭ ᱦᱮᱡ ᱟᱠᱟᱱᱟ, ᱤᱥᱤᱱ ᱜᱚᱫ ᱟᱭᱟᱭ᱾ ᱦᱟᱲᱟᱢ ᱫᱚᱭ ᱫᱩᱲᱩᱵ ᱟᱠᱟᱱᱟ, ᱡᱟᱸᱜᱟ ᱦᱚᱸ ᱵᱟᱭ ᱟᱹᱨᱩᱵ ᱟᱠᱟᱱᱟ᱾ ᱩᱭᱦᱟᱹᱨ ᱵᱟᱲᱟᱭᱮᱫᱟᱭ, ᱤᱧ ᱦᱮᱡ ᱟᱠᱟᱱᱟ, ᱚᱲᱟᱜ ᱨᱮ ᱪᱟᱣᱞᱮ ᱩᱫᱷᱟᱹᱨᱮ ᱪᱟᱞᱟᱣ ᱟᱠᱟᱱᱟ᱾ ᱦᱟᱲᱟᱢ ᱫᱚ ᱚᱱᱠᱟᱭ ᱩᱭᱦᱟᱹᱨ ᱵᱟᱲᱟᱭᱮᱫᱟ᱾ ᱚᱱᱟ ᱚᱠᱛᱚ ᱜᱮ ᱢᱤᱫᱴᱟᱝ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱦᱚᱲ ᱠᱚ ᱦᱟᱣᱟ ᱨᱟᱣᱟᱜ ᱠᱟᱱᱟ, ᱫᱟᱜ ᱠᱚ ᱫᱩᱞᱟᱜ ᱠᱟᱱᱟ, ᱵᱟᱠᱚ ᱤᱬᱤᱡ ᱫᱟᱲᱮᱭᱟᱜ ᱠᱟᱱᱟ᱾ ᱢᱤᱫᱴᱟᱝ ᱚᱲᱟᱜ ᱞᱚ ᱪᱟᱵᱟ ᱠᱟᱛᱮᱫ ᱟᱨᱦᱚᱸ ᱢᱤᱫᱴᱟᱝ ᱚᱲᱟᱜ ᱨᱮ ᱫᱷᱚᱨᱟᱣ ᱟᱠᱟᱱᱟ᱾ ᱦᱟᱲᱟᱢᱮ ᱟᱸᱡᱚᱢ ᱠᱮᱫᱟ, ᱚᱲᱟᱜ ᱨᱮ ᱥᱮᱸᱜᱮᱞ ᱫᱷᱚᱨᱟᱣ ᱟᱠᱟᱱᱟ, ᱫᱟᱜ ᱟᱛᱮ ᱠᱚ ᱫᱟᱹᱲ ᱪᱟᱞᱟᱜᱼᱟ᱾ ᱚᱱᱟ ᱞᱚᱴᱟ ᱫᱟᱜ ᱥᱟᱵ ᱠᱟᱛᱮ ᱫᱟᱹᱲ ᱠᱮᱫᱟ ᱥᱮᱸᱜᱮᱞ ᱤᱬᱤᱡ᱾ ᱩᱱᱟᱹᱜ ᱫᱟᱜ ᱠᱚ ᱫᱩᱞᱟᱜ ᱠᱟᱱ, ᱵᱟᱠᱚ ᱤᱬᱤᱡ ᱫᱟᱲᱮᱭᱟᱜ ᱠᱟᱱᱟ᱾ ᱦᱟᱲᱟᱢ ᱫᱟᱹᱲ ᱥᱮᱴᱮᱨ ᱛᱚᱨᱟ ᱞᱚᱴᱟ ᱫᱟᱜ ᱛᱤᱨᱮ ᱫᱩᱞ ᱠᱟᱛᱮ ᱥᱮᱸᱜᱮᱞ ᱥᱮᱫ ᱮ ᱟᱨᱮᱡ ᱜᱚᱫ ᱠᱟᱫᱟ᱾ ᱢᱤᱫ ᱞᱚᱴᱟ ᱫᱟᱜ ᱛᱮ ᱚᱱᱟ ᱥᱟᱹᱨᱫᱤ ᱥᱮᱸᱜᱮᱞ ᱤᱬᱤᱡ ᱮᱱᱟ᱾ ᱦᱚᱲ ᱠᱚ ᱧᱮᱞ ᱛᱮᱠᱚ ᱦᱟᱦᱟᱲᱟᱜ ᱮᱱᱟ᱾ ᱟᱫᱚ ᱩᱱᱤ ᱦᱟᱲᱟᱢ ᱠᱚ ᱢᱮᱛᱟᱭ ᱠᱟᱱᱟ, "ᱵᱟᱵᱟ, ᱟᱞᱮ ᱢᱟ ᱩᱱᱟᱹᱜ ᱫᱟᱜ ᱞᱮ ᱫᱩᱞ ᱠᱮᱫᱟ, ᱵᱟᱞᱮ ᱤᱬᱤᱡ ᱫᱟᱲᱮᱭᱟᱫᱟ᱾ ᱟᱢ ᱫᱚ ᱢᱤᱫ ᱞᱚᱴᱟ ᱫᱟᱜ ᱛᱮ ᱩᱱ ᱢᱟᱨᱟᱝ ᱥᱟᱹᱨᱫᱤ ᱥᱮᱸᱜᱮᱞᱮᱢ ᱤᱬᱤᱡ ᱠᱮᱫ, ᱛᱚᱨᱚᱡ ᱦᱚᱸ ᱤᱬᱤᱡ ᱪᱟᱵᱟᱭᱮᱱᱟ᱾ ᱟᱢ ᱫᱚ ᱡᱟᱦᱟᱱᱟᱜ ᱮᱢ ᱵᱟᱰᱟᱭᱟ, ᱞᱟᱹᱭ ᱟᱞᱮ ᱢᱮ᱾" ᱦᱟᱲᱟᱢᱮ ᱢᱮᱱ ᱠᱮᱫᱟ, "ᱵᱟᱵᱟ ᱠᱚ, ᱤᱧ ᱫᱚ ᱪᱮᱫ ᱦᱚᱸ ᱵᱟᱹᱧ ᱵᱟᱰᱟᱭᱟ᱾ ᱤᱧ ᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱛᱮ ᱦᱤᱨᱤᱧ ᱦᱮᱡ ᱟᱠᱟᱱᱟ᱾ ᱦᱚᱯᱚᱱ ᱮᱨᱟᱧ ᱫᱚ ᱯᱟᱨᱠᱚᱢ ᱮ ᱵᱤᱞ ᱟᱹᱫᱤᱧᱟ, ᱚᱱᱟ ᱯᱟᱨᱠᱚᱢ ᱨᱮᱧ ᱫᱩᱲᱩᱵ ᱮᱱᱟ᱾ ᱦᱚᱯᱚᱱ ᱮᱨᱟ ᱫᱚ ᱚᱲᱟᱜ ᱠᱷᱚᱱ ᱢᱤᱫ ᱞᱚᱴᱟ ᱫᱟᱜ ᱮ ᱩᱰᱩᱠ ᱠᱮᱫᱟ, ᱤᱧ ᱥᱟᱢᱟᱝ ᱨᱮ ᱫᱚᱦᱚ ᱠᱟᱛᱮ ᱮ ᱜᱚᱴ ᱟᱹᱫᱤᱧᱟ᱾ ᱟᱫᱚᱭ ᱢᱤᱛᱟᱹᱧ ᱠᱟᱱᱟ, 'ᱮᱵᱟ, ᱫᱩᱲᱩᱵ ᱦᱟᱛᱟᱲᱚᱜ ᱢᱮ, ᱱᱤᱛᱜᱤᱧ ᱦᱤᱡᱩᱜᱼᱟ।' ᱚᱱᱠᱟ ᱞᱟᱹᱭ ᱠᱟᱛᱮ ᱚᱲᱟᱜ ᱠᱷᱚᱱᱮ ᱪᱟᱞᱟᱣ ᱮᱱᱟ᱾ ᱟᱫᱚᱧ ᱫᱩᱲᱩᱵ ᱟᱠᱟᱱᱟ, ᱦᱚᱯᱚᱱ ᱮᱨᱟᱧ ᱦᱚᱸ ᱵᱟᱭ ᱨᱩᱣᱟᱹᱲ ᱦᱚᱫᱚᱜ ᱠᱟᱱᱟ᱾ ᱚᱱᱟ ᱠᱚᱧ ᱩᱭᱦᱟᱹᱨ ᱵᱟᱲᱟᱭᱮᱫᱟ᱾ ᱡᱟᱸᱜᱟ ᱦᱚᱸ ᱵᱟᱹᱧ ᱟᱹᱨᱩᱵ ᱟᱠᱟᱱᱟ᱾ ᱚᱱᱟ ᱚᱠᱛᱚ ᱜᱮ ᱦᱟᱣᱟ ᱨᱟᱣᱟᱧ ᱟᱸᱡᱚᱢ ᱠᱮᱫᱟ᱾ ᱫᱟᱹᱲ ᱜᱮ ᱚᱲᱟᱜ ᱨᱮ ᱥᱮᱸᱜᱮᱞ ᱫᱷᱚᱨᱟᱣ ᱟᱠᱟᱱᱟ᱾ ᱟᱨ ᱦᱚᱲ ᱠᱚ ᱫᱟᱹᱲ ᱵᱟᱲᱟᱭ ᱠᱟᱱ ᱥᱮᱸᱜᱮᱞ ᱤᱬᱤᱡ ᱞᱟᱹᱜᱤᱫ᱾ ᱟᱫᱚ ᱪᱮᱫ ᱤᱧ ᱪᱤᱠᱟᱹᱭ ᱩᱭᱦᱟᱹᱨ ᱜᱚᱫ ᱠᱮᱫ ᱟᱹᱧ, ᱚᱲᱟᱜ ᱨᱮ ᱥᱮᱸᱜᱮᱞ ᱫᱷᱚᱨᱟᱣ ᱟᱠᱟᱫ ᱞᱮᱱᱠᱷᱟᱱ ᱮᱠᱮᱱ ᱛᱤ ᱛᱮᱫᱚ ᱵᱟᱠᱚ ᱪᱟᱞᱟᱜᱼᱟ, ᱫᱟᱜ ᱟᱛᱮᱫ ᱠᱚ ᱫᱟᱹᱲ ᱪᱟᱞᱟᱜᱼᱟ᱾ ᱟᱫᱚ ᱞᱚᱴᱟ ᱫᱟᱜ ᱥᱟᱵ ᱠᱟᱛᱮᱧ ᱫᱟᱹᱲ ᱦᱮᱡ ᱮᱱᱟ᱾ ᱞᱚᱴᱟ ᱫᱟᱜ ᱛᱤᱨᱮ ᱫᱩᱞ ᱠᱟᱛᱮᱧ ᱟᱨᱮᱡ ᱠᱮᱫᱟ᱾ ᱱᱚᱣᱟ ᱞᱚᱴᱟ ᱫᱟᱜ ᱛᱤ ᱤᱬᱤᱡ ᱮᱱᱟ᱾ ᱤᱧ ᱫᱚᱧ ᱪᱮᱫ ᱦᱚᱸ ᱵᱟᱹᱧ ᱵᱟᱰᱟᱭᱟ᱾ ᱟᱫᱚ ᱦᱚᱲ ᱠᱚ ᱩᱭᱦᱟᱹᱨ ᱵᱟᱲᱟᱭᱟ, ᱞᱚᱴᱟ ᱫᱟᱜ ᱛᱮ ᱩᱱ ᱢᱟᱨᱟᱝ ᱥᱮᱸᱜᱮᱞ ᱤᱬᱤᱡ ᱮᱱᱟ᱾ ᱛᱟᱦᱚᱞᱮ ᱠᱷᱟᱱ ᱞᱚᱴᱟ ᱫᱟᱜ ᱫᱚ ᱟᱹᱰᱤ ᱫᱟᱢᱟᱱᱟ᱾ ᱞᱚᱴᱟ ᱫᱟᱜ ᱨᱮ ᱥᱟᱹᱨᱛᱤ ᱫᱷᱚᱨᱚᱢ ᱢᱮᱱᱟᱜᱼᱟ᱾ ᱞᱚᱴᱟ ᱫᱟᱜ ᱫᱚ ᱟᱹᱰᱤ ᱢᱟᱨᱟᱝ ᱢᱟᱹᱱ᱾ ᱚᱱᱟᱛᱮ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱟᱛᱮᱫ ᱠᱚ ᱜᱚᱰ ᱡᱚᱦᱟᱨ ᱟᱠᱚᱣᱟ᱾ ᱞᱚᱴᱟ ᱫᱟᱜ ᱟᱛᱮᱫ ᱜᱚᱰ ᱡᱚᱦᱟᱨ ᱫᱚ ᱟᱹᱰᱤ ᱢᱟᱨᱟᱝ ᱢᱟᱹᱱ ᱥᱚᱢᱟᱱ ᱢᱮᱱᱟᱜᱼᱟ᱾ ᱞᱚᱴᱟ ᱫᱟᱜ ᱫᱚ ᱫᱷᱚᱨᱚᱢ᱾ ᱟᱫᱚ ᱩᱱᱤ ᱦᱟᱲᱟᱢ ᱫᱚ ᱚᱱᱟ ᱟᱛᱳ ᱦᱚᱲ ᱟᱹᱰᱤ ᱜᱮᱠᱚ ᱥᱟᱨᱦᱟᱣ ᱠᱮᱫᱮᱭᱟ, ᱟᱹᱰᱤ ᱫᱩᱞᱟᱹᱲ ᱛᱮᱠᱚ ᱡᱚᱢ ᱧᱩ ᱦᱚᱪᱚ ᱠᱮᱫᱮᱭᱟ᱾ ᱟᱫᱚ ᱦᱚᱯᱚᱱ ᱮᱨᱟ ᱡᱟᱶᱟᱭ ᱜᱚᱢᱠᱮ ᱚᱲᱟᱜ ᱮ ᱦᱮᱡ ᱮᱱᱟ᱾ ᱦᱚᱯᱚᱱ ᱮᱨᱟ ᱡᱟᱶᱟᱭ ᱜᱚᱢᱠᱮ ᱦᱚᱸ ᱜᱩᱨᱩ ᱵᱟᱵᱟ ᱞᱮᱠᱟ ᱠᱤᱱ ᱢᱟᱱᱟᱣ ᱠᱮᱫᱮᱭᱟ᱾ ᱵᱟᱱᱟ ᱦᱚᱲ ᱜᱮ ᱥᱚᱝᱥᱟᱨ ᱫᱷᱚᱨᱚᱢ ᱨᱮ ᱢᱚᱱᱮ ᱠᱤᱱ ᱮᱢ ᱠᱮᱫᱟ᱾ ᱥᱩᱠ ᱥᱩᱞᱩᱠ ᱨᱮ ᱛᱟᱦᱮᱸ ᱠᱟᱛᱮᱫ ᱥᱚᱝᱥᱟᱨ ᱠᱤᱱ ᱛᱤᱸᱜᱩ ᱠᱮᱴᱮᱡ ᱠᱮᱫᱟ᱾